ᱱᱚᱣᱟ ᱜᱩᱸᱜᱩ ᱦᱚᱸ ᱱᱟᱥᱮ ᱱᱟᱥᱮ ᱜᱮ ᱧᱩᱨᱮᱜᱼᱟ, ᱛᱟᱨᱟ ᱫᱚ ᱜᱩᱸᱜᱩ ᱦᱚᱸ ᱥᱟᱱᱟᱧᱟ, ᱛᱟᱨᱟ ᱫᱚ ᱵᱟᱝ ᱜᱮ᱾ ᱡᱚᱦᱚᱜ ᱞᱮ ᱛᱚᱲᱟᱭ ᱛᱟᱵᱚ, ᱩᱱ ᱡᱚᱦᱚᱜ ᱤᱧ ᱢᱮᱱ ᱞᱮᱫ ᱛᱟᱦᱮᱱ, ᱢᱟᱱᱮ ᱡᱟᱣ ᱥᱮᱨᱢᱟ ᱞᱮᱠᱟ ᱜᱮ ᱱᱟᱦᱟᱜ ᱱᱮᱥ ᱦᱚᱸ ᱪᱟᱹᱥᱤ ᱢᱟ ᱱᱟᱦᱟᱜ ᱪᱟᱹᱥᱤ ᱠᱟᱱ ᱜᱤᱭᱟᱹᱧ ᱱᱟᱦᱟᱜ, ᱟᱨ ᱪᱟᱥ ᱦᱚᱸ ᱦᱩᱭᱩᱜ ᱜᱮᱭᱟ ᱱᱟᱦᱟᱜ᱾ ᱱᱚᱜᱼᱚ ᱱᱚᱝᱠᱟ ᱛᱟᱵᱚᱱ ᱱᱟᱦᱟᱜ ᱱᱚᱜᱼᱚᱭ ᱛᱚᱲᱟ ᱵᱚᱱ ᱧᱮᱞ ᱧᱚᱜᱟ᱾ ᱱᱚᱜᱼᱚ ᱱᱚᱝᱠᱟ ᱱᱟᱦᱟᱜ ᱛᱚᱲᱟ ᱜᱟᱹᱰᱤ ᱥᱮᱫ ᱤᱧ ᱦᱮᱡ ᱟᱠᱟᱱᱟ᱾ ᱱᱚᱜᱼᱚ ᱱᱚᱝᱠᱟ ᱮᱠᱫᱚᱢ ᱛᱚᱲᱟ ᱠᱚᱦᱚᱸ ᱛᱟᱵᱚ ᱠᱷᱩᱵ ᱪᱮᱦᱨᱟ ᱦᱟᱨᱟ ᱟᱠᱟᱱᱟ ᱱᱟᱦᱟᱜ᱾ ᱟᱨ ᱚᱱᱠᱟ ᱫᱚ ᱜᱚᱡ ᱫᱚ ᱱᱟᱦᱟᱜ ᱵᱟᱭ ᱜᱚᱡ ᱟᱠᱟᱱᱟ ᱯᱟᱞᱮᱱ, ᱡᱟᱦᱟᱸ ᱞᱮᱠᱟ ᱱᱚᱣᱟ ᱛᱚᱲᱟ ᱱᱟᱦᱟᱜ ᱧᱮᱞᱚᱜ ᱠᱟᱱᱟ, ᱟᱨ ᱡᱚᱛᱚ ᱞᱮᱠᱟ ᱜᱮ ᱦᱟᱨᱟ ᱟᱠᱟᱱᱟ ᱱᱟᱦᱟᱜ᱾ ᱟᱨ ᱚᱱᱛᱮ ᱚᱱᱟ ᱵᱟᱹᱫᱽ ᱥᱮᱫ ᱱᱟᱦᱟᱜ ᱵᱚ ᱪᱟᱞᱟᱣ ᱧᱚᱜᱚᱜᱼᱟ, ᱚᱱᱛᱮ ᱨᱮ ᱛᱤᱱᱟᱹᱜ ᱫᱟᱜ ᱠᱚ ᱢᱮᱱᱟᱜᱼᱟ ᱪᱮ ᱵᱟᱝ, ᱚᱱᱟ ᱠᱚ ᱱᱟᱦᱟᱜ ᱵᱚ ᱧᱮᱞ ᱧᱚᱜᱟ᱾ ᱟᱨ ᱵᱟᱨᱥᱤᱧ ᱯᱮ ᱫᱤᱱ ᱛᱟᱵᱚ ᱦᱩᱭᱩᱜ ᱠᱟᱱᱟ ᱮᱠᱫᱚᱢ ᱯᱩᱨᱟᱹ ᱞᱟᱜᱟᱛᱟᱨ ᱫᱟᱜᱮᱜᱼᱟ ᱛᱟᱵᱚ᱾ ᱟᱨ ᱚᱱᱠᱟ ᱢᱟ ᱱᱟᱦᱟᱜ ᱚᱠᱚᱭ ᱠᱚ ᱱᱤᱭᱩᱡᱽ ᱠᱚᱨᱮ ᱱᱟᱦᱟᱜ ᱯᱮ ᱧᱮᱞ ᱵᱟᱲᱟᱭᱮᱫ ᱠᱷᱟᱱ ᱢᱟ ᱱᱟᱦᱟᱜ ᱱᱤᱦᱟᱹᱛᱤ ᱱᱟᱦᱟᱜ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱵᱟᱝᱟ ᱫᱟᱜᱮᱜᱼᱟ ᱪᱮ ᱵᱟᱝᱟ᱾ ᱟᱨ ᱱᱚᱣᱟ ᱫᱚ ᱱᱟᱦᱟᱜ ᱞᱚᱜᱷᱩ ᱪᱟᱯ ᱫᱟᱜ ᱠᱟᱱᱟ, ᱟᱨ ᱱᱚᱣᱟ ᱫᱚ ᱱᱟᱦᱟᱜ ᱛᱟᱵᱚ ᱯᱩᱭᱞᱩ ᱫᱟᱜ ᱱᱟᱦᱟᱜ᱾ ᱟᱨ ᱱᱚᱣᱟ ᱢᱟᱲᱟᱝ ᱠᱚᱨᱮ ᱫᱚ ᱫᱟᱜ ᱜᱮ ᱵᱟᱭ ᱫᱟᱜ ᱟᱠᱟᱫ ᱛᱟᱦᱮᱸᱫ᱾ ᱮᱱᱠᱷᱟᱱ ᱢᱚᱱᱮ ᱠᱚᱛᱮᱧ ᱵᱷᱟᱹᱵᱤ ᱞᱮᱫᱼᱟ ᱛᱟᱦᱮᱸᱫ ᱡᱮ ᱵᱟᱝᱟ ᱱᱮᱥᱚᱜ ᱫᱚ ᱫᱟᱜᱟ ᱪᱮ ᱵᱟᱭ ᱫᱟᱜᱟ, ᱵᱟᱝᱠᱷᱟᱱ ᱫᱚ ᱩᱱᱤ ᱚᱠᱟ ᱫᱤᱥᱚᱢ ᱩᱛᱛᱚᱨ ᱯᱨᱚᱫᱮᱥ ᱥᱮ ᱚᱠᱟ ᱥᱮᱫ ᱠᱚ ᱢᱮᱱᱟ, ᱚᱱᱛᱮ ᱨᱤᱱᱤᱡ ᱢᱤᱫᱴᱟᱝ ᱩᱱᱤ ᱪᱟᱭ ᱵᱮᱱᱟᱣ ᱫᱚ, ᱚᱱᱠᱟ ᱜᱮ ᱛᱟᱦᱮᱱ ᱟᱥᱟ ᱞᱮᱫ ᱟᱹᱧ ᱛᱟᱦᱮᱱ, ᱵᱟᱠᱷᱟᱱ ᱪᱟᱹᱥᱤ ᱵᱷᱟᱜᱟᱣ ᱠᱟᱛᱮ ᱪᱟ ᱫᱚᱠᱟᱱ ᱦᱩᱭᱩᱜᱼᱟ ᱛᱚ᱾ ᱟᱫᱚ ᱱᱚᱜᱼᱚ ᱱᱚᱝᱠᱟ ᱱᱟᱦᱟᱜ ᱛᱮᱦᱮᱧ ᱫᱚ ᱱᱟᱦᱟᱜ ᱤᱧ ᱦᱮᱡ ᱟᱠᱟᱱᱟ, ᱱᱟᱦᱟᱜ ᱵᱟᱹᱫᱽ ᱥᱮᱫ ᱤᱧ ᱦᱮᱡ ᱧᱚᱜ ᱟᱠᱟᱱᱟ ᱟᱨ ᱱᱚᱣᱟ ᱠᱚ ᱛᱚᱲᱟ ᱠᱚᱧ ᱧᱮᱞ ᱵᱟᱲᱟ ᱤᱫᱤ ᱠᱮᱜᱼᱟ᱾ ᱛᱚᱲᱟ ᱠᱚᱦᱚᱸ ᱛᱟᱵᱚ ᱠᱟᱹᱡ ᱫᱷᱟᱨᱟ ᱜᱮᱭᱟ, ᱚᱱᱠᱟ ᱢᱟ ᱱᱟᱦᱟᱜ ᱵᱮᱥ ᱜᱮ ᱦᱟᱨᱟ ᱟᱠᱟᱱᱟ᱾ ᱛᱚ ᱚᱠᱚᱭ ᱚᱠᱟ ᱞᱮᱠᱟ ᱱᱟᱦᱟᱜ ᱚᱱᱟ ᱛᱚᱲᱟ ᱦᱟᱨᱟ ᱠᱟᱛᱮ ᱵᱚ ᱨᱚᱦᱚᱭᱟ, ᱚᱱᱟ ᱢᱟ ᱱᱟᱦᱟᱜ ᱵᱟᱹᱧ ᱢᱮᱱ ᱫᱟᱲᱮᱭᱟᱜ ᱠᱟᱱᱟ᱾ ᱛᱚ ᱤᱧᱟᱹᱜ ᱦᱤᱥᱟᱹᱵ ᱨᱮ ᱢᱟᱱᱮ ᱱᱚᱣᱟ ᱛᱚᱲᱟ ᱥᱟᱠᱟᱢ ᱡᱟᱦᱟᱸ ᱠᱤ ᱵᱟᱨᱭᱟ ᱢᱟ ᱵᱟᱝᱟ, ᱯᱮᱭᱟ ᱯᱩᱱᱭᱟᱹ ᱡᱟᱦᱟᱸ ᱠᱤ ᱥᱟᱠᱟᱢ ᱠᱚᱜᱼᱟ, ᱤᱱᱟᱹ ᱚᱠᱛᱚ ᱨᱮ ᱡᱩᱫᱤᱢ ᱨᱚᱦᱚᱭᱟ, ᱮᱱᱠᱷᱟᱱ ᱫᱚ ᱵᱮᱥ ᱫᱷᱟᱨᱟ ᱨᱚᱦᱚᱭᱚᱜᱼᱟ ᱛᱟᱵᱚᱱ᱾ ᱟᱨ ᱱᱚᱝᱠᱟ ᱵᱟᱨᱭᱟ ᱜᱟᱱ ᱵᱟᱠᱷᱟᱱ ᱢᱤᱫᱴᱟᱝ ᱜᱟᱱ ᱥᱟᱠᱟᱢ ᱠᱚᱜᱼᱟ, ᱚᱱᱟ ᱚᱠᱛᱚ ᱨᱮ ᱡᱩᱫᱤᱢ ᱨᱚᱦᱚᱭᱟ, ᱛᱤᱱ ᱡᱚᱦᱚᱜ ᱮᱢ ᱨᱚᱦᱚᱭᱟ ᱛᱟᱵᱚ, ᱩᱱ ᱡᱚᱦᱚᱜ ᱯᱩᱨᱟᱹ ᱩᱱᱩᱢ ᱪᱟᱵᱟ ᱩᱛᱟᱹᱨᱚᱜᱼᱟ᱾ ᱟᱫᱚ ᱱᱚᱜᱼᱚ ᱱᱚᱝᱠᱟ ᱱᱟᱦᱟᱜ ᱛᱟᱵᱚ ᱛᱚᱲᱟ ᱠᱚᱢᱟ ᱱᱟᱦᱟᱜ ᱤᱧ ᱧᱮᱞ ᱧᱚᱜ ᱦᱚᱪᱚ ᱠᱮᱫ ᱵᱚᱱ ᱜᱮᱭᱟ ᱱᱟᱦᱟᱜ᱾ ᱱᱚᱜᱼᱚ ᱱᱚᱝᱠᱟ ᱱᱟᱦᱟᱜ ᱵᱮᱥ ᱜᱮ ᱛᱚᱲᱟ ᱠᱚᱢᱟ ᱱᱟᱦᱟᱜ ᱵᱮᱱᱟᱣ ᱟᱠᱟᱱᱟ ᱟᱨ ᱦᱟᱨᱟ ᱟᱠᱟᱱᱟ ᱟᱨ ᱚᱢᱚᱱ ᱦᱚᱸ ᱚᱢᱚᱱ ᱟᱠᱟᱱ ᱜᱮᱭᱟ᱾ ᱟᱫᱚ ᱟᱨ ᱢᱤᱫᱴᱟᱝ ᱜᱟᱱ ᱦᱩᱱᱟᱹᱝᱚᱜ ᱵᱟᱹᱲᱛᱤᱧ ᱢᱮᱱᱮᱫ ᱛᱟᱦᱮᱱ ᱦᱩᱱᱟᱹᱝ ᱚᱱᱟ ᱛᱚᱲᱟ ᱥᱟᱠᱟᱢ ᱦᱟᱨᱟᱜ ᱦᱚᱸ᱾ ᱢᱟᱱᱮ ᱚᱠᱟ ᱠᱚᱪᱚᱝ ᱢᱤᱫᱴᱟᱝ ᱜᱮ ᱥᱟᱠᱟᱢ ᱟᱠᱟᱱᱟ, ᱚᱠᱟ ᱠᱚᱪᱚᱝ ᱵᱟᱨᱭᱟ ᱥᱟᱠᱟᱢ ᱟᱠᱟᱱᱟ, ᱚᱱᱠᱟ ᱛᱟᱵᱚ ᱥᱟᱠᱟᱢ ᱟᱠᱟᱱᱟ᱾ ᱚᱵᱚᱥᱥᱚ ᱤᱧᱟᱹᱜ ᱦᱤᱥᱟᱹᱵ ᱛᱮ ᱢᱟᱱᱮ ᱵᱷᱟᱹᱜᱤ ᱜᱮ ᱛᱚᱲᱟ ᱫᱚ ᱱᱟᱦᱟᱜ ᱛᱚᱲᱟ ᱟᱠᱟᱱᱟ ᱛᱟᱵᱚ᱾ ᱤᱧ ᱛᱤᱱ ᱡᱚᱦᱚᱜ ᱛᱟᱵᱚ ᱛᱚᱲᱟ ᱱᱟᱦᱟᱜ ᱤᱧ ᱯᱚᱠᱟ ᱠᱮᱜᱼᱟ, ᱩᱱ ᱡᱚᱦᱚᱜ ᱢᱟᱱᱮ 3-4 ᱫᱤᱱ ᱱᱚᱝᱠᱟ ᱵᱟᱨᱟᱫ ᱵᱟᱨᱟᱫ ᱥᱤᱛᱩᱝ ᱠᱮᱜᱼᱟ ᱛᱟᱵᱚ, ᱟᱞᱚᱯᱮ ᱢᱮᱱᱟ᱾ ᱤᱧ ᱵᱷᱟᱹᱵᱤ ᱠᱮᱜᱼᱟᱹᱧ ᱡᱮ ᱵᱟᱝᱟ, ᱮᱠᱫᱚᱢ ᱤᱧᱟᱹᱜ ᱛᱚᱲᱟ ᱫᱚ ᱯᱩᱨᱟᱹ ᱵᱮᱠᱟᱨ ᱩᱛᱟᱹᱨᱚᱜᱼᱟ, ᱯᱩᱨᱟᱹ ᱟᱛᱟ ᱨᱚᱸᱜᱚ ᱩᱛᱟᱹᱨᱟ ᱱᱟᱦᱟᱜ ᱥᱤᱛᱩᱝ ᱛᱮ᱾ ᱟᱫᱚ ᱵᱮᱥ ᱜᱮ ᱛᱟᱵᱚ ᱚᱢᱚᱱ ᱟᱠᱟᱱᱟ ᱱᱟᱦᱟᱜ ᱛᱚᱲᱟ ᱠᱚᱫᱚ, ᱟᱨ ᱪᱟᱥ ᱦᱚᱸ ᱦᱩᱭᱩᱜ ᱜᱮᱭᱟ ᱱᱟᱦᱟᱜ ᱯᱟᱞᱮᱱᱚᱜ᱾ ᱟᱨ ᱪᱮᱫ ᱞᱮᱠᱟ ᱱᱟᱦᱟᱜ ᱫᱟᱜ ᱡᱟᱹᱲᱤ ᱠᱚᱜᱮ ᱯᱩᱨᱟᱹᱣᱮᱫᱼᱟ ᱪᱮ ᱵᱟᱝᱟ, ᱟᱨ ᱵᱟᱝᱠᱷᱟᱱ ᱫᱚ ᱱᱟᱦᱟᱜ ᱯᱩᱨᱟᱹ ᱪᱟᱥ ᱦᱩᱭᱩᱜ ᱜᱮᱭᱟ᱾ ᱫᱮᱞᱟ ᱵᱚᱱ ᱚᱱᱟ ᱵᱟᱹᱫᱽ ᱥᱮᱫ ᱱᱟᱦᱟᱜ ᱵᱚᱱ ᱧᱮᱞ ᱧᱚᱜᱟ, ᱚᱱᱛᱮ ᱨᱮ ᱪᱮᱫ ᱞᱮᱠᱟ ᱫᱟᱜ ᱠᱚ ᱯᱮᱨᱮᱡ ᱟᱠᱟᱱᱟ ᱪᱮ, ᱚᱱᱟ ᱫᱟᱜ ᱠᱚᱵᱚᱱ ᱧᱮᱞ ᱧᱚᱜᱟ᱾ ᱱᱚᱰᱮ ᱠᱷᱚᱱ ᱱᱟᱦᱟᱜ ᱯᱩᱨᱟᱹ ᱪᱮᱲᱮᱢ ᱪᱮᱲᱮᱢ ᱜᱮ ᱱᱟᱦᱟᱜ ᱧᱮᱞᱚᱜ ᱠᱟᱱᱟ ᱚᱱᱮ᱾ ᱛᱚ ᱥᱩᱨ ᱠᱷᱚᱱᱟᱜ ᱵᱚᱱ ᱧᱮᱞ ᱧᱚᱜᱟ᱾ ᱟᱨ ᱱᱚᱜᱼᱚ ᱱᱟ ᱫᱚ ᱱᱟᱦᱟᱜ ᱱᱚᱜᱼᱚᱭ ᱡᱟᱦᱟᱸ ᱥᱤ ᱠᱟᱱᱟ, ᱱᱤᱜᱼᱱᱟᱹ ᱫᱚ ᱱᱟᱦᱟᱜ ᱟᱞᱮᱭᱟᱜ ᱵᱟᱹᱫᱽ ᱠᱟᱱᱟ ᱱᱟᱦᱟᱜ᱾ ᱟᱨ ᱦᱟᱱᱟ ᱯᱟᱥᱴᱟ ᱨᱮᱱᱟᱜ ᱯᱩᱲᱤᱭᱟᱹ ᱯᱩᱲᱤᱭᱟᱹ ᱧᱮᱞᱚᱜ ᱠᱟᱱᱟ, ᱚᱱᱟ ᱫᱚ ᱤᱧ ᱛᱟᱞᱮ ᱛᱟᱠᱚᱣᱟᱜ ᱠᱟᱱᱟ᱾ ᱟᱨ ᱚᱱᱟ ᱯᱟᱥᱴᱟ ᱫᱚ ᱛᱟᱵᱚ ᱚᱱᱛᱮ ᱫᱚ ᱱᱟᱦᱟᱜ ᱟᱞᱮ ᱵᱚᱝᱥᱚ ᱚᱲᱟᱜ ᱨᱮᱭᱟᱜ ᱵᱟᱹᱫᱽ ᱠᱟᱱᱟ᱾ ᱟᱨ ᱱᱚᱜᱼᱚᱭ ᱱᱟᱦᱟᱜ ᱡᱮ ᱱᱚᱜᱼᱚ ᱱᱚᱝᱠᱟᱛᱮ ᱱᱚᱜᱼᱚᱭ ᱢᱩᱰᱩ ᱞᱮᱠᱟ ᱱᱟᱦᱟᱜ ᱟᱵᱚ ᱧᱮᱞᱮᱫᱼᱟ, ᱱᱚᱝᱠᱟᱛᱮ ᱚᱱᱮ ᱨᱟᱠᱟᱵ ᱟᱠᱟᱱᱟ, ᱚᱱᱠᱟᱛᱮ ᱚᱱᱮ ᱱᱚᱣᱟ ᱫᱚ ᱱᱟᱦᱟᱜ ᱵᱩᱞᱟᱹᱱ ᱠᱟᱱᱟ ᱛᱟᱵᱚ᱾ ᱫᱟᱜ ᱟᱠᱟᱫ ᱠᱷᱟᱱ ᱫᱚ ᱯᱩᱨᱟᱹ ᱟᱞᱮᱭᱟᱜ ᱵᱟᱹᱫᱽ ᱨᱮ ᱩᱛᱟᱹᱨ ᱵᱚᱞᱚᱱᱟ᱾ ᱟᱨ ᱯᱟᱹᱦᱤᱞ ᱫᱚ ᱛᱟᱵᱚ ᱱᱚᱜᱼᱚ ᱱᱚᱝᱠᱟᱛᱮ ᱱᱚᱜᱼᱚᱭ ᱡᱟᱦᱟᱸ ᱵᱟᱝ ᱧᱮᱞᱚᱜ ᱠᱟᱱᱟ, ᱱᱚᱝᱠᱟᱛᱮ ᱛᱟᱵᱚ ᱛᱟᱦᱮᱸ ᱠᱟᱱᱟ᱾ ᱩᱱᱠᱩ ᱦᱟᱲᱟᱢ ᱦᱚᱲ ᱠᱚᱠᱚ ᱞᱟᱹᱭ ᱵᱟᱲᱟᱭᱟ, ᱱᱚᱝᱠᱟᱛᱮ ᱵᱩᱞᱟᱹᱱ ᱛᱟᱦᱮᱸ ᱠᱟᱱᱟ, ᱮᱠᱫᱚᱢ ᱦᱟᱱᱮ ᱦᱟᱱᱛᱮ ᱵᱟᱝ ᱧᱮᱞᱚᱜ ᱠᱟᱱᱟ, ᱦᱟᱱᱛᱮ ᱦᱟᱱᱟ ᱯᱟᱥᱴᱟ ᱚᱱᱛᱮ ᱛᱟᱦᱮᱱ ᱯᱟᱨᱚᱢᱚᱜᱼᱟ ᱫᱟᱜ, ᱚᱱᱛᱮ ᱯᱟᱹᱦᱤᱞ ᱥᱮᱫ ᱦᱚᱲ ᱠᱚᱫᱚ ᱠᱚ ᱪᱟᱥ ᱵᱟᱲᱟᱭᱟ᱾ ᱟᱫᱚ ᱪᱮᱫ ᱪᱚᱝ ᱱᱩᱠᱩ ᱟᱞᱮ ᱚᱲᱟᱜ ᱦᱚᱲ ᱜᱮ ᱱᱚᱰᱮ ᱠᱚ ᱮᱥᱮᱫ ᱟᱠᱟᱫ ᱛᱟᱵᱚ, ᱚᱱᱟ ᱢᱟ ᱱᱟᱦᱟᱜ ᱵᱟᱹᱧ ᱢᱮᱱ ᱫᱟᱲᱮᱭᱟᱜᱼᱟ᱾ ᱯᱩᱨᱟᱹ ᱟᱞᱮ ᱱᱚᱰᱮ ᱩᱛᱟᱹᱨ, ᱟᱞᱮᱭᱟᱜ ᱵᱟᱹᱫᱽ ᱩᱛᱟᱹᱨ ᱵᱚᱞᱚᱱ ᱠᱟᱱᱟ ᱛᱟᱵᱚ ᱱᱚᱰᱮ᱾ ᱟᱨ ᱱᱚᱜᱼᱚ ᱱᱚᱝᱠᱟ ᱵᱟᱹᱫᱽ ᱠᱚᱢᱟ ᱵᱚ ᱧᱮᱞ ᱵᱟᱲᱟ ᱠᱮᱫ ᱜᱮᱭᱟ, ᱟᱫᱚ ᱱᱤᱛᱚᱜ ᱫᱚ ᱨᱤᱢᱤᱞ ᱵᱚᱱ ᱧᱮᱞ ᱧᱚᱜᱟ ᱠᱟᱹᱡ᱾ ᱱᱚᱜᱼᱚ ᱱᱚᱝᱠᱟ ᱛᱟᱵᱚ ᱯᱩᱨᱟᱹ ᱦᱮᱸᱫᱮ ᱜᱮ ᱨᱤᱢᱤᱞ ᱟᱠᱟᱫᱼᱟ ᱱᱚᱜᱼᱚ ᱱᱚᱝᱠᱟ᱾ ᱟᱨ ᱱᱚᱣᱟ ᱫᱚ ᱛᱟᱵᱚ ᱞᱚᱜᱷᱩ ᱪᱟᱯ ᱠᱟᱱᱟ ᱪᱮ, ᱱᱚᱝᱠᱟ ᱜᱮ ᱮᱠᱫᱚᱢ ᱡᱩᱞᱩᱭ ᱡᱩᱞᱩᱭ ᱫᱟᱜ ᱦᱮᱡ ᱟᱠᱟ ᱜᱮ ᱛᱟᱦᱮᱱ ᱠᱟᱱᱟ, ᱯᱩᱨᱟᱹ ᱨᱤᱢᱤᱞ ᱟᱠᱟᱫᱼᱟᱭ ᱯᱩᱨᱟᱹ᱾ ᱢᱤᱫ ᱱᱚᱰᱮᱠ ᱮ ᱛᱷᱤᱨ ᱧᱚᱜᱟ ᱟᱨ ᱢᱤᱫ ᱱᱚᱰᱮᱠ ᱯᱩᱨᱟᱹ ᱫᱟᱜᱮᱜᱼᱟ ᱛᱟᱵᱚ᱾ ᱱᱤᱛᱚᱜ ᱦᱚᱸ ᱱᱚᱰᱮ ᱫᱟᱜᱮᱫ ᱜᱮᱭᱟ ᱛᱟᱵᱚ, ᱱᱚᱜᱼᱚ ᱱᱚᱝᱠᱟ ᱱᱟᱥᱮ ᱱᱟᱥᱮ ᱫᱚ ᱧᱩᱨᱩᱜ ᱠᱟᱱ ᱜᱮᱭᱟ᱾ ᱟᱨ ᱱᱚᱜᱼᱚᱭ ᱛᱟᱵᱚ ᱱᱚᱣᱟ ᱵᱟᱯᱮ ᱧᱮᱞᱮᱜᱼᱟ, ᱱᱚᱣᱟ ᱫᱚ ᱦᱩᱭᱩᱜ ᱠᱟᱱᱟ ᱜᱩᱝᱜᱩ᱾ ᱟᱨ ᱜᱩᱝᱜᱩ ᱛᱟᱵᱚᱧ ᱟᱹᱜᱩ ᱟᱠᱟᱫᱼᱟ, ᱟᱨ ᱚᱲᱟᱜ ᱨᱮ ᱪᱟᱛᱚᱢ ᱠᱚᱦᱚᱸ ᱛᱟᱵᱚ ᱢᱮᱱᱟᱜ ᱜᱮᱭᱟ ᱢᱮᱱᱟᱜ ᱫᱚ, ᱟᱫᱚ ᱜᱩᱝᱜᱩ ᱫᱚᱧ ᱢᱮᱱᱮᱫᱼᱟ ᱯᱩᱨᱟᱹ ᱵᱮᱥ ᱴᱷᱤᱠᱮᱢ ᱮᱥᱮᱫᱚᱜᱼᱟ, ᱚᱱᱟ ᱪᱮᱠᱟ ᱜᱩᱝᱜᱩᱧ ᱟᱹᱜᱩ ᱟᱠᱟᱫ ᱛᱟᱵᱚ᱾ ᱟᱨ ᱫᱟᱜᱽ ᱠᱷᱟᱱ ᱫᱚ ᱱᱟᱦᱟᱜ ᱱᱚᱣᱟ ᱛᱤᱧ ᱩᱢᱩᱞᱚᱜᱼᱟ᱾ ᱛᱚ ᱟᱹᱰᱤ ᱟᱸᱴ ᱫᱚ ᱱᱟᱦᱟᱜ ᱵᱟᱭ ᱧᱩᱨᱩᱜᱼᱟ, ᱡᱩᱫᱤ ᱡᱟᱹᱥᱛᱤ ᱫᱟᱜᱽ ᱠᱷᱟᱱᱤᱧ ᱜᱩᱝᱜᱩᱜᱼᱟ ᱱᱟᱦᱟᱜ ᱛᱟᱵᱚ᱾ ᱱᱚᱰᱮᱧ ᱜᱩᱝᱜᱩ ᱧᱚᱜᱟᱜᱼᱟ, ᱧᱩᱨ ᱩᱛᱟᱹᱨ ᱠᱮᱜᱼᱟ ᱛᱟᱵᱚ ᱫᱟᱜ ᱠᱚ᱾ ᱱᱚᱣᱟ ᱜᱩᱝᱜᱩ ᱦᱚᱸ ᱱᱟᱥᱮ ᱱᱟᱥᱮ ᱜᱮ ᱧᱩᱨᱮᱜᱼᱟ, ᱛᱟᱨᱟ ᱫᱚ ᱜᱩᱝᱜᱩ ᱦᱚᱸ ᱥᱟᱱᱟᱧᱟ, ᱛᱟᱨᱟ ᱫᱚ ᱵᱟᱝ ᱜᱮ᱾ ᱱᱚᱜᱼᱚ ᱱᱚᱝᱠᱟ ᱛᱟᱵᱚ ᱨᱟᱲᱟ ᱯᱟᱴᱚ, ᱯᱩᱨᱟᱹ ᱱᱚᱝᱠᱟ ᱛᱟᱵᱚ ᱜᱩᱝᱜᱩ ᱦᱩᱭᱩᱜᱼᱟ᱾ ᱯᱩᱨᱟᱹ ᱡᱟᱹᱥᱛᱤ ᱫᱟᱜᱽ ᱠᱷᱟᱱ ᱫᱚ ᱱᱚᱝᱠᱟ ᱜᱩᱝᱜᱩ ᱠᱟᱛᱮ ᱯᱩᱨᱟᱹ ᱫᱟᱬᱟ ᱦᱩᱭᱩᱜᱼᱟ ᱛᱟᱵᱚ᱾ ᱟᱫᱚ ᱱᱚᱜᱼᱚ ᱱᱚᱝᱠᱟ ᱱᱟᱦᱟᱜ ᱤᱧ ᱞᱟᱹᱭ ᱵᱟᱲᱟ ᱟᱫ ᱵᱚᱱᱟ ᱟᱨ ᱛᱮᱦᱮᱧᱟᱜ ᱠᱟᱛᱷᱟ ᱠᱚᱫᱚ ᱱᱟᱦᱟᱜ᱾ ᱟᱨ ᱱᱤᱛᱚᱜ ᱢᱟ ᱱᱟᱦᱟᱜ ᱛᱟᱨᱟᱥᱤᱧ ᱦᱚᱸ ᱛᱟᱨᱟᱥᱤᱧ ᱜᱚᱫ ᱮᱱ ᱜᱮᱭᱟ, 5ᱴᱟ ᱠᱷᱚᱱ ᱛᱟᱵᱚ ᱯᱟᱨᱚᱢ ᱜᱚᱫ ᱮᱱᱟ᱾ ᱡᱚᱦᱟᱨ ᱜᱮ ᱛᱮᱦᱮᱧᱟᱜ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱡᱟᱦᱟᱸ ᱛᱤᱱᱟᱹᱜ ᱛᱟᱵᱚ ᱵᱷᱤᱰᱤᱭᱳ ᱠᱚᱧ ᱟᱲᱟᱜ ᱞᱮᱫ ᱛᱟᱦᱮᱸᱫ, ᱚᱱᱟ ᱠᱚᱨᱮ ᱠᱚᱢᱮᱱᱴ ᱢᱟ ᱵᱟᱝ ᱦᱮᱡ ᱞᱮᱱ ᱛᱟᱦᱮᱱᱟ᱾ ᱟᱫᱚ ᱛᱮᱦᱮᱧᱟᱜ ᱵᱷᱤᱰᱤᱭᱳ ᱨᱮ ᱪᱮᱫ ᱞᱮᱠᱟ ᱠᱚᱢᱮᱱᱴ ᱱᱟᱦᱟᱜ ᱵᱚ ᱚᱞᱮᱫᱼᱟ ᱪᱮ ᱵᱟᱝᱟ, ᱚᱱᱟ ᱱᱤᱦᱟᱹᱛᱤ ᱪᱮᱫ ᱞᱮᱠᱟᱧ ᱵᱟᱲᱟᱭ ᱫᱟᱲᱮᱭᱟᱜᱼᱟ, ᱛᱤᱱᱟᱹᱜ ᱯᱮ ᱠᱩᱥᱤᱭᱟᱜ ᱠᱟᱱᱟ ᱵᱟᱯᱮ ᱠᱩᱥᱤᱭᱟᱜ ᱠᱟᱱᱟ ᱛᱟᱵᱚ᱾ ᱟᱨ ᱵᱷᱤᱰᱤᱭᱳ ᱠᱚᱢᱟ ᱟᱲᱟᱜ ᱢᱟ ᱟᱲᱟᱜ ᱦᱩᱭᱩᱜ ᱠᱟᱱ ᱜᱮᱭᱟ, ᱟᱫᱚ ᱚᱱᱠᱟ ᱰᱮᱞᱤ ᱵᱟᱹᱧ ᱟᱲᱟᱜ ᱫᱟᱲᱮᱭᱟᱜ ᱠᱟᱱᱟ ᱛᱟᱵᱚ, ᱚᱱᱟ ᱜᱮ ᱟᱹᱰᱤ ᱢᱟᱨᱟᱝ ᱚᱥᱩᱵᱤᱫᱷᱟ᱾ ᱪᱮᱫ ᱠᱚᱪᱚᱧ ᱪᱤᱠᱟᱹᱭᱮᱫ ᱛᱟᱵᱚ, ᱵᱷᱤᱰᱤᱭᱳ ᱠᱚᱦᱚᱸ ᱵᱟᱹᱧ ᱟᱲᱟᱜ ᱫᱟᱲᱮᱭᱟᱜ ᱠᱟᱱᱟ᱾ ᱟᱨ ᱧᱮᱞᱟᱵᱚ ᱱᱤᱭᱟᱹ ᱯᱚᱨᱮ ᱟᱨ ᱪᱮᱫ ᱦᱟᱸᱜ ᱤᱧ ᱞᱟᱹᱭ ᱟᱵᱚᱱᱟ᱾ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱷᱤᱰᱤᱭᱳ ᱵᱚᱱ ᱧᱮᱞᱟ᱾ ᱟᱨ ᱪᱮᱱᱮᱞ ᱠᱚᱨᱮ ᱱᱟᱦᱟᱜ ᱡᱩᱫᱤ ᱵᱚᱱ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵ ᱧᱚᱜ ᱠᱟᱜᱼᱟ᱾ ᱟᱨ ᱡᱩᱫᱤ ᱵᱷᱟᱹᱜᱤ ᱥᱟᱺᱦᱤᱡ ᱵᱚ ᱠᱩᱥᱤᱭᱟᱜᱼᱟ, ᱮᱱᱠᱷᱟᱱ ᱜᱟᱛᱮ ᱠᱚᱴᱷᱮᱱ ᱵᱚ ᱥᱮᱭᱟᱨ ᱧᱚᱜ ᱠᱟᱜᱼᱟ ᱛᱟᱵᱚ᱾ ᱟᱫᱚ ᱱᱤᱛᱚᱜ ᱛᱟᱵᱚ ᱚᱲᱟᱜ ᱥᱮᱫ ᱤᱧ ᱨᱩᱣᱟᱹᱲ ᱠᱟᱱᱟ, ᱚᱲᱟᱜ ᱠᱚᱨᱮ ᱱᱟᱦᱟᱜ ᱤᱧ ᱞᱟᱹᱭ ᱧᱚᱜ ᱟᱵᱚᱱᱟ ᱪᱮᱫ ᱠᱚ ᱱᱟᱦᱟᱜ ᱞᱮ ᱪᱤᱠᱟᱹᱭᱮᱫᱼᱟ ᱢᱮᱱᱛᱮ᱾ ᱩᱱᱠᱤᱱ ᱛᱟᱵᱚ ᱵᱟᱹᱦᱩ ᱟᱨ ᱵᱤᱴᱤ ᱚᱠᱟ ᱪᱚ ᱠᱤᱱ ᱪᱟᱞᱟᱣ ᱞᱮᱱᱟ, ᱚᱸᱰᱮ ᱵᱤᱴᱤ ᱱᱟᱦᱟᱜ ᱵᱚ ᱠᱩᱞᱤ ᱧᱚᱜᱮᱭᱟ᱾ ᱫᱟᱜ ᱧᱩᱨᱩᱜᱼᱟ᱾ ᱦᱮᱸ ᱢᱟ? ᱦᱮᱸ᱾ ᱪᱟᱸᱫᱚ ᱵᱚᱸᱜᱟᱭ ᱫᱟᱭᱟᱜᱼᱟ ᱪᱮ ᱵᱟᱝ? ᱫᱟᱭᱟᱜᱼᱟ᱾ ᱫᱟᱭᱟᱜ ᱜᱮᱭᱟᱭ? ᱦᱚᱸ, ᱦᱚᱸ᱾ ᱟᱨ ᱚᱱᱠᱟ ᱛᱟᱵᱚ ᱚᱲᱟᱜ ᱱᱟᱦᱟᱜ ᱤᱧ ᱥᱮᱴᱮᱨᱮᱱᱟ, ᱟᱨ ᱱᱤᱛᱚᱜ ᱟᱹᱭᱩᱵ ᱦᱚᱸ ᱟᱹᱭᱩᱵ ᱮᱱᱟ ᱛᱟᱵᱚ, ᱟᱨ ᱵᱤᱴᱤ ᱦᱚᱸᱭ ᱞᱟᱹᱭ ᱠᱮᱜᱼᱟ, ᱪᱟᱸᱫᱚ ᱵᱚᱸᱜᱟ ᱦᱚᱸᱭ ᱫᱟᱭᱟᱜᱼᱟ᱾ ᱪᱟᱸᱫᱚ ᱵᱚᱸᱜᱟ ᱛᱟᱵᱚ ᱫᱟᱭᱟᱜ ᱜᱮᱭᱟ ᱯᱟᱞᱮᱱ, ᱚᱱᱟ ᱪᱤᱠᱟᱹ ᱫᱟᱜ ᱧᱚᱜ ᱠᱮᱜᱼᱟ, ᱟᱨ ᱱᱟᱦᱟᱜ ᱞᱮ ᱪᱟᱥ ᱜᱮᱭᱟ ᱱᱟᱦᱟᱜ᱾ ᱟᱫᱚ ᱱᱚᱜᱼᱚ ᱱᱚᱝᱠᱟ ᱛᱟᱵᱚ ᱟᱹᱭᱩᱵ ᱪᱟᱵᱟ ᱦᱚᱸ ᱟᱹᱭᱩᱵ ᱪᱟᱵᱟ ᱩᱛᱟᱹᱨᱚᱜ ᱜᱮᱭᱟ ᱱᱟᱦᱟᱜ᱾ ᱟᱨ ᱱᱤᱛᱚᱜ ᱫᱚ ᱛᱮᱦᱮᱧᱟᱜ ᱵᱷᱤᱰᱤᱭᱳ ᱫᱚ ᱱᱚᱰᱮ ᱫᱷᱟᱨᱟ ᱜᱮ ᱱᱟᱦᱟᱜ ᱤᱧ ᱢᱩᱪᱟᱹᱫᱮᱜᱼᱟ᱾ ᱟᱨᱦᱚᱸ ᱱᱚᱝᱠᱟ ᱜᱮ ᱧᱟᱯᱟᱢ ᱟᱵᱚᱱ ᱱᱟᱦᱟᱜ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ᱾ ᱢᱟ ᱛᱚᱵᱮ, ᱟᱞᱮ ᱯᱟᱦᱴᱟ ᱥᱮᱫ ᱠᱷᱚᱱᱟᱜ ᱥᱟᱱᱟᱢ ᱠᱚᱜᱮ ᱞᱟᱥᱟᱬᱦᱮᱫ ᱜᱮ ᱜᱚᱰ ᱡᱚᱦᱟᱨ᱾ ᱞᱟᱥᱟᱬᱦᱮᱫ ᱜᱮ ᱜᱚᱰ ᱡᱚᱦᱟᱨ᱾